ବଢ଼ିଆ ଭାଇ। ଆଏ, ଆଏ। ମାର। ଚଲୋ। ମାର। ୟେ ଉଲ୍ଟା ମାରିବ। ᱥᱟᱱᱟᱢ ᱠᱚ ᱡᱚᱦᱟᱨ ᱜᱮ, ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮ ᱛᱟᱵᱚᱱᱟ᱾ ᱛᱚ ᱜᱟᱛᱮ ᱠᱚ, ᱛᱮᱦᱮᱧᱟᱜ ᱰᱮᱴ ᱦᱩᱭᱩᱜ ᱠᱟᱱᱟ ᱛᱤᱱᱟᱹᱜ ᱭᱟ? ᱮᱯᱨᱤᱞ᱾ ᱮᱯᱨᱤᱞ᱾ ᱮᱯᱨᱤᱞ ᱢᱟᱥ 1 ᱛᱟᱹᱨᱤᱠᱷ ᱛᱮᱦᱮᱧ ᱫᱚ᱾ 1 ᱮᱯᱨᱤᱞ 2026᱾ ᱟᱨ ᱛᱮᱦᱮᱧ ᱫᱚ ᱱᱟᱜ ᱞᱮ ᱪᱟᱞᱟᱜ ᱠᱟᱱᱟᱞᱮ ᱜᱟᱰᱟ ᱛᱩᱯᱩᱱ᱾ ᱜᱟᱰᱟ ᱛᱩᱯᱩᱱ ᱫᱚ ᱱᱟᱜ ᱢᱚᱬᱮ ᱦᱚᱲ ᱞᱮ ᱪᱟᱞᱟᱜ ᱠᱟᱱᱟ ᱵᱟᱹᱵᱩ ᱛᱟᱠᱚ ᱥᱟᱶ᱾ ᱱᱩᱭ ᱱᱚᱛᱮ ᱨᱮ ᱨᱩᱸᱰᱟ, ᱠᱚᱭᱚᱜ ᱡᱚᱝ ᱢᱮ ᱨᱩᱸᱰᱟ ᱵᱷᱟᱭ᱾ ᱱᱚᱛᱮ ᱦᱤᱡᱩᱜ ᱛᱟᱵᱚᱱ ᱯᱮ᱾ ᱱᱚᱛᱮ ᱨᱮ ᱵᱟᱯᱩᱱᱩ ᱢᱮᱱᱟᱭᱟ, ᱱᱚᱛᱮ ᱨᱮ ᱥᱟᱹᱜᱩᱱ ᱢᱮᱱᱟᱭᱟ, ᱟᱨ ᱦᱟᱱᱛᱮ ᱠᱷᱚᱱ ᱵᱤᱡᱚᱭ ᱦᱤᱡᱩᱜ ᱠᱟᱱᱟ᱾ ᱟᱨ ᱛᱮᱦᱮᱧ ᱫᱚ ᱡᱚᱛᱚ ᱦᱚᱲ ᱱᱟᱜ ᱞᱚᱜᱮᱡᱽ ᱞᱮ ᱤᱫᱤᱭᱮᱫ ᱛᱟᱞᱮᱭᱟ, ᱰᱨᱮᱥ ᱠᱚ ᱱᱟᱜ ᱤᱫᱤ ᱠᱟᱛᱮ ᱞᱮ ᱪᱟᱞᱟᱜ ᱠᱟᱱᱟ᱾ ᱱᱩᱭ ᱦᱚᱸ ᱱᱚᱜᱼᱚᱭ ᱩᱰᱩᱠ ᱟᱹᱜᱩ ᱵᱟᱲᱟ ᱜᱚᱫ ᱟᱠᱟᱫ ᱛᱟᱭᱟ᱾ ᱱᱩᱭ ᱦᱚᱸ, ᱱᱚᱣᱟ ᱫᱚ ᱚᱠᱚᱭᱟᱜ? ᱚᱱᱟ ᱵᱮᱜᱽ ᱨᱮ? ᱟᱹᱞᱤᱧᱟᱜ᱾ ᱟᱹᱵᱤᱱᱟᱜ, ᱦᱮᱸ? ᱟᱨ ᱤᱧᱟᱹᱜ ᱫᱚ ᱱᱚᱜᱼᱚᱭ ᱛᱟᱵᱚᱱ ᱥᱟᱢᱟᱝ ᱠᱚ ᱦᱟᱱᱮ ᱢᱤᱫᱴᱟᱝ, ᱱᱚᱜᱼᱚᱭ ᱢᱤᱫᱴᱟᱝ᱾ ᱛᱚ ᱞᱩᱜᱽᱲᱤ ᱠᱚ ᱱᱟᱜ ᱠᱟᱛᱮ ᱠᱟᱹᱴᱤᱡ ᱜᱟᱰᱟ ᱠᱷᱚᱱ ᱵᱚ ᱥᱟᱯᱷᱟ ᱟᱹᱜᱩ ᱡᱚᱜᱟ, ᱛᱩᱯᱩ ᱵᱟᱲᱟ ᱯᱷᱟᱨᱪᱟ ᱧᱚᱜ ᱠᱟᱛᱮ ᱵᱚ ᱦᱤᱡᱩᱜᱼᱟ᱾ ᱛᱚ ᱪᱚᱞᱚ ᱵᱚ, ᱛᱮᱦᱮᱧ ᱫᱚ ᱢᱤᱫ ᱟᱞᱮ ᱥᱮᱫ ᱨᱮᱭᱟᱜ ᱜᱟᱰᱟᱧ ᱫᱮᱠᱷᱟᱣ ᱟᱯᱮ ᱛᱟᱵᱚᱱᱟ, ᱪᱮᱫ ᱞᱮᱠᱟᱱᱟ, ᱪᱮᱫ ᱞᱮᱠᱟ ᱵᱟᱝᱟ, ᱛᱤᱱᱟᱹᱜ ᱫᱟᱜ ᱢᱮᱱᱟᱜᱼᱟ, ᱚᱠᱟ ᱴᱷᱮᱱ ᱞᱮ ᱛᱩᱯᱩᱱ ᱠᱟᱱᱟ, ᱪᱮᱫ ᱞᱮ ᱪᱤᱠᱟᱹᱭᱟ, ᱡᱚᱛᱚ ᱤᱧ ᱫᱮᱠᱷᱟᱣ ᱟᱯᱮ ᱛᱟᱵᱚᱱᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱵᱷᱟᱭ, ᱪᱟᱞᱟᱜ ᱠᱟᱱᱟᱞᱮ, ᱯᱮ ᱧᱮᱞ ᱫᱟᱲᱮᱭᱟᱞᱮ ᱠᱟᱱᱟ, ᱱᱚᱛᱮ ᱨᱮ ᱵᱤᱡᱚᱭ ᱪᱟᱹᱞᱩ ᱟᱠᱟᱫᱼᱟ, ᱟᱨ ᱱᱚᱛᱮ ᱨᱮ ᱨᱩᱸᱰᱟ ᱵᱷᱟᱭ ᱟᱹᱞᱤᱧᱮ ᱪᱟᱹᱞᱩ ᱟᱠᱟᱫ ᱛᱟᱹᱞᱤᱧᱟ, ᱤᱧ ᱛᱟᱭᱚᱢ ᱨᱤᱧ ᱫᱩᱲᱩᱵ ᱟᱠᱟᱱᱟ, ᱟᱨ ᱵᱟᱨ ᱦᱚᱲ ᱠᱤᱱ ᱦᱤᱡᱩᱜ ᱠᱟᱱᱟ, ᱦᱟᱱᱠᱤᱱ ᱛᱟᱭᱚᱢ ᱧᱚᱜ ᱨᱮ ᱢᱮᱱᱟᱜ ᱠᱤᱱᱟ, ᱦᱤᱡᱩᱜ ᱵᱤᱱ ᱞᱚᱜᱚᱱ᱾ ᱪᱟᱞᱟᱜ ᱠᱟᱱᱟᱞᱮ, ᱱᱤᱛᱚᱜ ᱱᱟᱦᱟᱜ ᱞᱮ ᱪᱟᱞᱟᱜ ᱟᱞᱮ ᱢᱤᱫᱴᱟᱝ ᱪᱷᱚᱠᱚ, ᱚᱸᱰᱮ ᱠᱷᱚᱱᱟᱜ ᱥᱟᱵᱚᱱ ᱠᱚ ᱠᱟᱹᱴᱤᱡ ᱞᱮ ᱠᱤᱨᱤᱧ ᱛᱚᱨᱟ ᱵᱟᱲᱟ ᱡᱚᱜᱟ, ᱤᱱᱟᱹ ᱯᱚᱨᱮ ᱱᱟᱦᱟᱜ ᱞᱮ ᱪᱟᱞᱟᱜ ᱟᱞᱮ ᱜᱟᱰᱟ᱾ ᱟᱫᱚ ᱯᱷᱟᱭᱱᱟᱞᱤ ᱜᱟᱛᱮ ᱠᱚ, ᱱᱤᱛᱚᱜ ᱥᱮᱴᱮᱨ ᱦᱩᱭᱱᱟ ᱫᱚᱠᱟᱱ᱾ ᱟᱨ ᱱᱚᱣᱟ ᱪᱷᱚᱠᱚ ᱫᱚ ᱱᱟᱜ ᱦᱩᱭᱩᱜ ᱠᱟᱱᱟ ᱡᱟᱢᱡᱟᱹᱲᱤ ᱦᱟᱴ ᱢᱮᱱᱛᱮ ᱱᱚᱣᱟ ᱠᱚ ᱢᱮᱛᱟᱜᱼᱟ᱾ ᱟᱨ ᱱᱚᱰᱮ ᱫᱚ ᱦᱟᱲᱟᱢ ᱫᱚᱠᱟᱱ ᱟᱠᱟᱫ ᱛᱟᱵᱚᱱᱟ᱾ ᱢᱟᱥᱮ ᱥᱟᱵᱚᱱ ᱢᱤᱫᱴᱟᱝ ᱮᱢᱚᱜ ᱢᱮ, ᱞᱚᱠᱥ ᱥᱟᱵᱚᱱ ᱢᱤᱫᱴᱟᱝ ᱟᱨ ᱢᱩᱲᱮ ᱥᱟᱵᱚᱱ ᱢᱤᱫᱴᱟᱝ, 20 ᱴᱟᱠᱟ ᱵᱟᱞᱟ᱾ ᱞᱚᱠᱥ ᱥᱟᱵᱚᱱ ᱢᱤᱫᱴᱟᱝ, ᱢᱩᱲᱮ ᱥᱟᱵᱚᱱ ᱢᱤᱫᱴᱟᱝ᱾ ᱦᱳᱭ᱾ ᱟᱨ ᱟᱯᱮ ᱪᱮᱫ ᱠᱚᱯᱮ ᱤᱫᱤ ᱛᱟᱵᱚᱱᱟ? ᱟᱢ ᱪᱮᱫ ᱮᱢ ᱤᱫᱤᱭᱟ? ᱥᱮᱭ ᱚᱱᱟ ᱥᱟᱵᱚᱱ ᱜᱮ ᱦᱟᱸᱜ᱾ ᱪᱮᱫ ᱥᱟᱵᱚᱱ? ᱞᱚᱠᱥ ᱥᱟᱵᱚᱱ ᱜᱮ? ᱦᱳᱭ᱾ ᱟᱢ ᱪᱮᱫ ᱮᱢ ᱤᱫᱤᱭᱟ? ᱪᱮᱫ ᱦᱚᱸ᱾ ᱟᱢ ᱪᱮᱫ ᱮᱢ ᱤᱫᱤᱭᱟ, ᱨᱩᱰᱟ ᱵᱷᱟᱭ? ᱪᱮᱫ ᱦᱚᱸ ᱵᱟᱝ ᱛᱚ? ᱟᱢ ᱥᱟᱹᱜᱩᱱ? ᱟᱢ ᱪᱮᱫ ᱮᱢ ᱤᱫᱤᱭᱟ? ᱪᱚᱠᱞᱮᱴ 5 ᱴᱟᱠᱟ᱾ ᱪᱚᱠᱞᱮᱴ 5 ᱴᱟᱠᱟ ᱨᱮ᱾ ᱤᱫᱤ ᱛᱚᱨᱟᱭ ᱯᱮ ᱥᱮ, ᱱᱩᱭ ᱛᱩᱯᱩ ᱥᱟᱱᱟᱭᱮ ᱠᱟᱱᱟ᱾ ᱱᱩᱭ ᱛᱩᱯᱩ ᱥᱟᱱᱟᱭᱮ ᱠᱟᱱᱟ᱾ ᱜᱟᱫᱷᱮ ᱯᱩᱨᱟᱹ᱾ ᱡᱟ, ᱡᱟ, ᱛᱟᱝ ᱥᱟᱝ ᱨᱮ᱾ ᱟᱨ ᱡᱩᱨᱤ ᱢᱤᱫᱴᱟᱝ ᱤᱢᱟᱹᱧ ᱛᱟᱞᱟᱝ ᱢᱮ᱾ ᱢᱩᱰᱟᱹ ᱥᱟᱵᱚᱱ ᱫᱚ ᱡᱟᱹᱱᱤᱡ᱾ ᱟᱨ ᱴᱷᱚᱱᱰᱟ ᱢᱮᱱᱟᱜᱼᱟ ᱥᱮ ᱵᱟᱝ? ᱴᱷᱚᱱᱰᱟ? ᱴᱷᱚᱱᱰᱟ ᱢᱮᱱᱟᱜᱼᱟ᱾ 10 ᱴᱟᱠᱟ ᱵᱟᱞᱟ ᱯᱩᱱᱭᱟ ᱮᱢᱚᱜ ᱢᱮ᱾ ᱟᱨ ᱴᱷᱚᱱᱰᱟ ᱱᱟᱦᱟᱜ ᱠᱟᱹᱴᱤᱡ ᱠᱚᱲᱟ ᱠᱚ ᱠᱟᱹᱴᱤᱡ ᱠᱤᱨᱤᱧ ᱵᱟᱲᱟ ᱡᱚᱝ ᱟᱠᱚ ᱠᱟᱱ ᱛᱟᱵᱚᱱᱟ᱾ ᱟᱨ ᱚᱱᱟ ᱠᱚ ᱧᱩ ᱵᱟᱲᱟ ᱠᱟᱛᱮ ᱱᱟᱦᱟᱜ ᱪᱟᱞᱟᱣ ᱦᱩᱭᱩᱜᱼᱟ ᱜᱟᱰᱟ᱾ ᱛᱚ ᱯᱷᱟᱭᱱᱟᱞᱤ ᱜᱟᱛᱮ ᱠᱚ, ᱤᱧ ᱴᱷᱚᱱᱰᱟᱧ ᱠᱤᱨᱤᱧ ᱠᱮᱫ ᱛᱟᱵᱚᱱᱟ᱾ ᱟᱨ ᱚᱠᱚᱭ ᱪᱚᱠᱞᱮᱴ ᱮ ᱠᱤᱨᱤᱧ ᱠᱮᱫᱼᱟ? ᱥᱟᱹᱜᱩᱱ ᱵᱷᱟᱭ᱾ ᱥᱟᱹᱜᱩᱱ, ᱦᱮᱸ? ᱥᱟᱹᱜᱩᱱ ᱥᱩᱯᱟᱹᱲᱤ᱾ ᱥᱟᱹᱜᱩᱱ ᱥᱩᱯᱟᱹᱲᱤ᱾ ᱮ ᱫᱮ, ᱤᱧ ᱵᱟᱠᱷᱨᱟ ᱴᱷᱚᱱᱰᱟ ᱫᱚ᱾ ᱟᱨ ᱢᱤᱫᱴᱤᱡ ᱠᱚ ᱮᱢᱟ᱾ ᱳ ᱵᱷᱟᱭ, ᱤᱧ ᱩᱱᱤᱧ ᱪᱟᱨ ᱡᱚᱱ ᱜᱮᱭᱟ ᱠᱚ᱾ ᱟᱢ ᱟᱨ ᱢᱤᱫᱴᱟᱝ ᱴᱷᱚᱱᱰᱟ ᱮᱢᱟᱞᱮ, ᱢᱚᱬᱮ ᱦᱚᱲ ᱟᱞᱮ᱾ ᱟᱨ ᱢᱤᱫᱴᱟᱝ᱾ ᱟᱪᱪᱷᱟ᱾ ᱦᱮᱸ, ᱚᱱᱟᱜᱮ᱾ ᱛᱚ, 50 ᱴᱟᱠᱟ ᱨᱮᱱᱟᱜ ᱦᱩᱭᱱᱟ, ᱦᱮᱸ? ᱛᱚ, ᱯᱷᱟᱭᱱᱟᱞᱤ ᱜᱟᱛᱮ ᱠᱚ ᱥᱮᱴᱮᱨ ᱦᱩᱭᱱᱟ ᱜᱟᱰᱟ ᱟᱲᱮ᱾ ᱢᱟᱱᱮ, ᱱᱚᱣᱟ ᱛᱮ, ᱱᱚᱛᱮ ᱫᱚ ᱱᱟᱦᱟᱜ ᱜᱟᱰᱟ ᱛᱟᱵᱚ᱾ ᱟᱨ ᱚᱠᱟ ᱫᱚ ᱨᱩᱣᱟᱹᱲ ᱮᱱᱟ, ᱥᱟᱹᱜᱩᱱ? ᱵᱳᱛᱚᱞ ᱟᱹᱜᱩ᱾ ᱚ, ᱵᱳᱛᱚᱞ ᱪᱤᱠᱟᱹᱭᱟ? ᱧᱩᱨ ᱟᱠᱟᱫ ᱛᱟᱭᱟ᱾ ᱵᱳᱛᱚᱞ ᱧᱩᱨ ᱟᱠᱟᱫ ᱛᱟᱭᱟ᱾ ᱟᱨ ᱨᱩᱸᱰᱟᱹ ᱱᱚᱛᱮ ᱨᱮ ᱵᱟᱦᱟ ᱠᱚᱭ ᱦᱟᱞᱟᱝ ᱵᱟᱲᱟᱭᱮᱫᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱪᱮᱫ ᱵᱟᱦᱟ ᱠᱟᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱵᱟᱝ ᱨᱩᱸᱰᱟᱹ? ᱭᱮᱥ᱾ ᱚᱠᱚᱭ ᱯᱮ ᱵᱟᱲᱟᱭ ᱠᱷᱟᱱ ᱫᱚ ᱞᱟᱹᱭ ᱯᱮ᱾ ᱵᱟᱲᱟᱭ ᱠᱷᱟᱱ, ᱵᱟᱠᱷᱟᱡ ᱵᱟᱯᱮ ᱵᱟᱲᱟᱭ ᱠᱷᱟᱱ ᱥᱤᱠᱚ ᱰᱟᱣᱩᱱᱞᱳᱰ ᱛᱟᱵᱚᱱ ᱯᱮ᱾ ᱥᱤᱠᱚ ᱰᱟᱣᱩᱱᱞᱳᱰ ᱛᱟᱵᱚᱱ ᱯᱮ᱾ ᱟᱨ ᱤᱧᱟᱹᱜ ᱯᱟᱹᱪᱷᱞᱟᱹ ᱯᱟᱦᱴᱟ ᱨᱮᱯᱮ ᱧᱮᱞ ᱫᱟᱲᱮᱭᱟᱜ ᱠᱟᱱᱟ, ᱢᱤᱫᱴᱟᱝ ᱡᱮᱥᱤᱵᱤ ᱚᱱᱛᱮ ᱨᱮ ᱠᱟᱹᱢᱤ ᱠᱟᱱᱟ᱾ ᱛᱚ ᱪᱚᱞᱚ ᱵᱚ, ᱚᱱᱟ ᱡᱤᱱᱤᱥ ᱠᱚ ᱡᱚᱛᱚ ᱥᱟᱵ ᱛᱟᱵᱚᱱ ᱯᱮ᱾ ᱟᱨ ᱪᱚᱞᱚ ᱢᱟᱲᱟᱝ ᱥᱮᱫ ᱵᱚ ᱪᱟᱞᱟᱜᱼᱟ᱾ ᱧᱩᱛᱩᱢᱤᱧ ᱦᱤᱲᱤᱧ ᱠᱮᱫᱼᱟ, ᱪᱮᱯᱮᱡ ᱟᱠᱚ ᱱᱚᱣᱟ ᱟᱹᱰᱤ ᱠᱚᱲᱟ᱾ ᱠᱤᱱᱛᱩ ᱟᱞᱚᱢ ᱞᱟᱹᱭᱟ᱾ ᱟᱞᱚᱢ ᱞᱟᱹᱭᱟ, ᱠᱤᱱᱛᱩ ᱱᱤᱛ ᱫᱚ ᱟᱞᱚᱢ ᱞᱟᱹᱭᱟ᱾ ᱟᱨ ᱱᱚᱜᱼᱚ ᱱᱚᱝᱠᱟ ᱱᱟᱦᱟᱜ ᱪᱟᱞᱟᱜ ᱠᱟᱱᱟᱞᱮ ᱱᱤᱛᱚᱜ ᱫᱚ ᱜᱟᱰᱟ ᱥᱮᱱ᱾ ᱟᱬᱜᱚᱱ ᱠᱟᱱᱟᱞᱮ᱾ ᱱᱩᱠᱩ ᱯᱮ ᱦᱚᱲ ᱠᱚ ᱢᱟᱲᱟᱝ ᱠᱟᱱᱟ ᱟᱨ ᱟᱹᱞᱤᱧ ᱵᱟᱨ ᱦᱚᱲ ᱱᱚᱛᱮ ᱨᱮᱞᱤᱧ ᱛᱟᱭᱚᱢ ᱟᱠᱟᱱᱟ᱾ ᱵᱚᱭᱦᱟ ᱠᱚ, ᱥᱮᱴᱮᱨ ᱦᱩᱭᱱᱟ ᱜᱟᱰᱟ ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱦᱩᱭᱩᱜ ᱠᱟᱱᱟ ᱚᱱᱟ ᱜᱟᱰᱟ᱾ ᱟᱨ ᱦᱟᱱᱟ ᱢᱟᱲᱟᱝ ᱥᱮᱫ ᱱᱟᱦᱟᱜ ᱞᱮ ᱛᱩᱯᱩᱱᱟ᱾ ᱟᱨ ᱱᱚᱰᱮᱧ ᱫᱮᱠᱷᱟᱣ ᱟᱯᱮ ᱠᱟᱱ ᱛᱟᱵᱚᱱᱟ, ᱱᱚᱜᱼᱚᱭ ᱡᱷᱟᱨᱱᱟ ᱯᱮ ᱧᱮᱞ ᱫᱟᱲᱮᱭᱟᱜ ᱠᱟᱱᱟ, ᱛᱤᱱᱟᱹᱝ ᱥᱟᱯᱷᱟ ᱧᱮᱞᱚᱜ ᱠᱟᱱᱟ ᱫᱟᱜ᱾ ᱟᱨ ᱱᱚᱛᱮ ᱨᱮᱱ ᱦᱚᱲ ᱱᱚᱰᱮ ᱠᱷᱚᱱ ᱜᱮ ᱫᱟᱜ ᱠᱚ ᱤᱫᱤᱭᱮᱫᱼᱟ ᱠᱚ, ᱧᱩ ᱫᱟᱜ ᱠᱚ᱾ ᱟᱨ ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱱᱚᱣᱟ ᱦᱩᱭᱩᱜ ᱠᱟᱱᱟ ᱜᱟᱰᱟ ᱨᱮᱭᱟᱜ ᱪᱮᱛᱟᱱ ᱯᱟᱦᱴᱟ ᱟᱨ ᱱᱚᱣᱟ ᱦᱩᱭᱩᱜ ᱠᱟᱱᱟ ᱞᱟᱛᱟᱨ ᱯᱟᱦᱴᱟ᱾ ᱟᱨ ᱟᱞᱮ ᱱᱟᱦᱟᱜ ᱞᱮ ᱪᱟᱞᱟᱜ ᱠᱟᱱᱟᱞᱮ ᱚᱱᱟ ᱢᱟᱲᱟᱝ ᱧᱚᱜ ᱥᱮᱱ᱾ ᱚᱱᱛᱮ ᱨᱮ ᱜᱷᱟᱴ ᱢᱮᱱᱟᱜᱼᱟ, ᱫᱷᱤᱨᱤ ᱠᱚ ᱪᱚᱨᱚᱠᱟᱜ ᱢᱮᱱᱟᱜᱼᱟ, ᱚᱱᱛᱮ ᱨᱮ ᱥᱟᱯᱷᱟ ᱵᱟᱲᱟ ᱠᱚ ᱟᱹᱰᱤ ᱱᱟᱯᱟᱭ᱾ ᱟᱨ ᱧᱮᱞ ᱛᱟᱵᱚᱱ ᱯᱮ ᱱᱚᱛᱮᱱᱟᱜ ᱵᱷᱤᱭᱩ ᱛᱤᱱᱟᱹᱜ ᱪᱚᱨᱚᱠ ᱧᱮᱞᱚᱜ ᱠᱟᱱᱟ, ᱛᱤᱱᱟᱹᱜ ᱱᱟᱯᱟᱭ ᱧᱮᱞᱚᱜ ᱠᱟᱱᱟ᱾ ᱥᱮ ᱨᱩᱸᱰᱟᱹ, ᱪᱮᱫ ᱮᱢ ᱞᱟᱹᱭᱮᱜᱼᱟ? ᱭᱮᱥ᱾ ᱟᱨ ᱱᱚᱣᱟ ᱞᱳᱠᱮᱥᱚᱱ ᱫᱚ ᱱᱤᱛ ᱨᱮ ᱵᱟᱞᱮ ᱞᱟᱹᱭ ᱟᱯᱮᱭᱟ, ᱵᱟᱥᱮ? ᱦᱳᱭ᱾ ᱟᱨ ᱵᱷᱤᱰᱤᱭᱳ ᱢᱩᱪᱟᱹᱫ ᱢᱩᱪᱟᱹᱫ ᱨᱮ ᱱᱟᱦᱟᱜ ᱞᱤᱧ ᱞᱟᱹᱭ ᱟᱯᱮ ᱛᱟᱵᱚᱱᱟ ᱱᱚᱣᱟ ᱞᱳᱠᱮᱥᱚᱱ ᱚᱠᱟᱨᱮ ᱢᱮᱱᱛᱮ᱾ ᱟᱨ ᱧᱮᱞ ᱫᱟᱲᱮᱭᱟᱜ ᱠᱟᱱ ᱛᱟᱵᱚᱱᱟᱯᱮ, ᱱᱚᱜᱼᱚᱭ ᱱᱚᱣᱟ ᱫᱚ ᱫᱚᱨᱦᱚ ᱠᱟᱱᱟ, ᱜᱚᱱᱰᱚ ᱠᱟᱱᱟ᱾ ᱱᱚᱸᱰᱮ ᱫᱚ ᱫᱟᱜ ᱟᱹᱰᱤ ᱰᱷᱮᱨ ᱜᱮᱭᱟ᱾ ᱢᱟᱲᱟᱝ ᱫᱚ ᱚᱱᱛᱮ ᱨᱮ ᱫᱟᱨᱮ ᱛᱟᱦᱮᱸ ᱠᱟᱱᱟ, ᱫᱟᱨᱮ ᱠᱚ ᱪᱚᱴ ᱠᱚᱨᱮ ᱠᱷᱚᱱ ᱫᱚᱱ ᱠᱚ ᱟᱹᱰᱤ ᱥᱩᱵᱤᱫᱷᱟᱜ ᱠᱟᱱ ᱛᱟᱦᱮᱸᱫ᱾ ᱫᱟᱨᱮ ᱠᱚᱢᱟ ᱡᱚᱛᱚᱭ ᱟᱹᱛᱩ ᱪᱟᱵᱟ ᱠᱮᱜᱼᱟ᱾ ᱛᱚ ᱟᱫᱚ ᱱᱟᱜ ᱚᱱᱟ ᱠᱟᱱᱛᱤ ᱠᱷᱚᱱ ᱱᱟᱜ ᱫᱚᱱ ᱦᱩᱭᱩᱜᱼᱟ, ᱥᱟᱯᱷᱟ ᱵᱟᱲᱟ ᱦᱩᱭ ᱞᱮᱠᱷᱟᱱ᱾ ᱛᱚ ᱪᱚᱞᱚ ᱵᱚ᱾ ᱟᱨ ᱵᱟᱹᱠᱤ ᱠᱚᱲᱟ ᱦᱟᱱᱠᱩ ᱠᱚ ᱦᱤᱡᱩᱜ ᱠᱟᱱᱟ, ᱛᱟᱲᱟᱢ ᱟᱠᱟᱫ ᱠᱚ᱾ ᱟᱨ ᱱᱚᱜᱼᱚᱭ ᱪᱟᱯᱟᱫ ᱛᱟᱞᱟᱝ ᱢᱮ ᱚᱸᱰᱮ᱾ ᱵᱟᱨᱭᱟ ᱵᱮᱜᱽ ᱨᱤᱧ ᱟᱹᱜᱩ ᱟᱠᱟᱫᱼᱟ᱾ ᱮᱱᱴᱨᱤ ᱢᱳᱰ ᱚᱠᱟ ᱞᱮᱠᱟᱱᱟᱜ ᱭᱟ? ᱪᱮᱫ ᱮᱱᱴᱨᱤ ᱢᱳᱰ? ᱯᱷᱨᱤ ᱯᱷᱟᱭᱟᱨ ᱨᱮᱱᱟᱜ ᱮᱱᱴᱨᱤ ᱢᱳᱰ ᱡᱟᱦᱟᱸ ᱠᱚ ᱢᱮᱛᱟᱜᱼᱟ᱾ ᱦᱮᱸ, ᱟᱫᱚ? ᱚᱱᱟ ᱮᱱᱴᱨᱤ ᱢᱳᱰ ᱫᱚ ᱚᱠᱟ ᱞᱮᱠᱟᱱᱟ? ᱤᱧ ᱦᱚᱸ ᱵᱟᱹᱧ ᱵᱟᱲᱟᱭᱟ᱾ ᱟᱨᱮ, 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 ᱟᱨᱮ᱾ तू डर क्यों रहा है? ᱟᱨᱮ᱾ Entry mode, entry mode. ᱪᱮᱫ ᱞᱮᱠᱟ ᱵᱩᱡᱷᱟᱹᱜ ᱠᱟᱱᱟ? ᱨᱮᱭᱟᱲ ᱧᱚᱜ ᱜᱮ ᱵᱩᱡᱷᱟᱹᱜ ᱠᱟᱱᱟ᱾ ᱤᱧ ᱫᱚ ᱟᱹᱰᱤ ᱠᱩᱞ ᱠᱩᱞ ᱵᱩᱡᱷᱟᱹᱜ ᱠᱟᱱ ᱛᱟᱦᱮᱸᱫ᱾ ᱟᱹᱰᱤ ᱨᱟᱹᱥᱠᱟᱹ ᱜᱮ᱾ ᱢᱟ ᱮᱱᱴᱨᱤ ᱢᱳᱰ, ᱮᱱᱴᱨᱤ ᱢᱳᱰ᱾ ᱢᱟ ᱮᱱᱴᱨᱤ ᱢᱳᱰ᱾ ᱚ, ᱮᱱᱴᱨᱤ ᱢᱳᱰ᱾ ᱦᱳᱭ, ᱮᱱᱴᱨᱤ ᱢᱳᱰ ᱫᱮᱠᱷᱟᱣ ᱞᱮᱜᱮ ᱚᱠᱟ ᱞᱮᱠᱟᱱᱟ᱾ ᱴᱷᱤᱠ ᱜᱮᱭᱟ, ᱵᱟᱹᱧ ᱵᱟᱲᱟᱭᱟ ᱤᱧ ᱫᱚ ᱮᱱᱴᱨᱤ ᱢᱳᱰ᱾ ᱪᱮᱛᱟᱱ ᱨᱟᱠᱟᱵ ᱟᱠᱟᱱ ᱛᱟᱞᱮᱭᱟ᱾ ᱤᱱᱟᱹ ᱯᱚᱨᱮ ᱫᱚᱱ ᱞᱟᱹᱜᱤᱫ ᱱᱟᱜ᱾ ᱢᱟ ᱫᱚᱱ ᱧᱚᱜ ᱢᱮ᱾ ᱛᱚ ᱫᱚᱛᱚ ᱥᱟᱯᱷᱟ ᱠᱚ ᱪᱟᱹᱞᱩ ᱟᱠᱟᱱ ᱜᱮᱭᱟ᱾ ᱫᱚᱛᱚ ᱥᱟᱯᱷᱟ ᱠᱚ ᱱᱚᱜᱼᱚᱭ ᱛᱟᱦᱞᱮ ᱪᱷᱩᱴᱟᱹᱣ ᱠᱟᱱᱟᱞᱮ᱾ ᱪᱷᱩᱴᱟᱹᱣ ᱠᱟᱱᱟ ᱠᱚ᱾ ᱣᱟᱴᱟᱨ ᱯᱨᱩᱯᱷ ᱵᱟᱝ ᱠᱟᱱ ᱛᱮ? ᱣᱟᱴᱟᱨ ᱯᱨᱩᱯᱷ ᱠᱟᱱᱟ, ᱠᱷᱮᱲᱟ ᱵᱚᱱ ᱦᱟᱸᱜ᱾ ᱟᱨᱮ᱾ ᱳ᱾ ᱞᱟᱛᱟᱨᱟᱜ ᱥᱤᱱᱟᱨᱤ ᱠᱟᱹᱴᱤᱡ᱾ ᱞᱟᱛᱟᱨᱟᱜ ᱥᱤᱱᱟᱨᱤ ᱠᱟᱹᱴᱤᱡ ᱫᱮᱠᱷᱟᱣ ᱟᱯᱮ ᱠᱟᱱᱟ᱾ ᱛᱚ ᱯᱷᱟᱭᱱᱟᱞᱤ ᱵᱚᱭᱦᱟ ᱠᱚ, ᱥᱟᱯᱷᱟ ᱵᱟᱲᱟ ᱦᱩᱭᱱᱟ᱾ ᱤᱱᱟᱹ ᱯᱚᱨᱮ ᱱᱟᱦᱟᱜ ᱱᱤᱛᱚᱜ ᱪᱟᱞᱟᱜ ᱠᱟᱱᱟ ᱵᱚ ᱵᱷᱤᱛᱤᱨ ᱥᱮᱱ᱾ ᱦᱟᱹᱱᱠᱩ ᱠᱚᱲᱟ ᱠᱚᱯᱮ ᱧᱮᱞ ᱫᱟᱲᱮᱭᱟᱠᱚ ᱠᱟᱱᱟ᱾ ᱟᱭ ᱥᱟᱞᱟ ᱢᱤᱫᱴᱮᱱ ᱫᱚᱱ ᱠᱮᱜᱼᱟ᱾ ᱮᱭ, ᱮᱭ᱾ ᱠᱚᱯᱮ ᱧᱮᱞ ᱫᱟᱲᱮᱭᱟᱠᱚ ᱠᱟᱱ ᱛᱟᱵᱚᱱᱟ, ᱦᱟᱹᱱᱠᱩ ᱯᱩᱨᱟᱹ ᱪᱚᱴ ᱠᱚ ᱫᱮᱡ ᱟᱠᱟᱱᱟ, ᱩᱱᱠᱩ ᱠᱚ ᱫᱚᱱ ᱞᱟᱹᱜᱤᱫ ᱱᱟᱦᱟᱜ᱾ ᱟᱨ ᱤᱧ ᱢᱤᱱᱟᱹᱧᱟ ᱞᱟᱛᱟᱨ ᱥᱮᱫ ᱨᱮ, ᱫᱮᱠᱷᱟᱣ ᱟᱯᱮ ᱠᱟᱱ ᱛᱟᱵᱚᱱᱟ᱾ ᱢᱟ ᱫᱚᱱ ᱯᱮ ᱢᱟ᱾ ᱪᱚᱞᱚ᱾ ᱪᱚᱞᱚ᱾ ᱟᱭ, ᱟᱭ᱾ ᱢᱟᱨ᱾ ᱪᱚᱞᱚ᱾ मार। ये उल्टा मारे वो। ᱥᱟᱹᱜᱩᱱ ᱢᱟ ᱫᱚᱱ ᱢᱮ᱾ ᱫᱚ ᱵᱚᱭᱦᱟ ᱠᱚ ᱟᱨ ᱢᱤᱫᱴᱟᱝ ᱜᱤᱫᱽᱨᱟᱹᱭ ᱵᱚᱨᱚᱭᱮᱱᱟ, ᱚᱱᱟᱛᱮ ᱵᱟᱭ ᱦᱮᱡ ᱞᱮᱱᱟ᱾ ᱡᱚᱛᱚ ᱜᱤᱫᱽᱨᱟᱹ ᱠᱚ ᱫᱚᱱ ᱠᱮᱜᱼᱟ ᱠᱚ᱾ ᱵᱟᱲᱤᱭᱟ᱾ ᱵᱷᱟᱭ᱾ ᱟᱭ, ᱟᱭ, ᱛᱩ ᱟᱭ᱾ ᱟᱪᱪᱷᱟ ᱢᱟ, ᱱᱚᱰᱮ, ᱟᱪᱪᱷᱟ ᱢᱟ, ᱭᱳ, ᱭᱳ, ᱡᱤᱥ᱾ ᱱᱩᱠᱩ ᱠᱚ ᱯᱩᱨᱟᱹ ᱦᱟᱹᱱᱤ ᱫᱷᱩᱨᱟᱹ ᱯᱮ ᱧᱮᱞᱮᱫ ᱠᱚᱣᱟ, ᱦᱤᱨᱳ ᱠᱚ ᱦᱮᱡ ᱟᱠᱟᱱᱟ᱾ ᱟᱨ ᱢᱟᱲᱟᱝ ᱫᱚ ᱟᱞᱮ ᱞᱮ ᱦᱮᱡ ᱞᱮᱱᱟ, ᱩᱱ ᱡᱚᱠᱷᱚᱱ ᱫᱚ ᱪᱤᱞᱤ ᱦᱚᱸ ᱵᱟᱠᱚ ᱛᱟᱦᱮᱸ ᱠᱟᱱᱟ ᱠᱚ, ᱟᱞᱮ ᱜᱮᱞᱮ ᱛᱟᱦᱮᱸ ᱠᱟᱱᱟ᱾ ᱟᱨ ᱱᱤᱛᱚᱜ ᱫᱚ ᱱᱩᱠᱩ ᱠᱚ ᱦᱮᱡ ᱪᱟᱵᱟ ᱟᱠᱟᱱᱟ ᱜᱤᱫᱽᱨᱟᱹ ᱠᱚ᱾ ᱱᱚᱛᱮ ᱯᱷᱟᱭᱱᱟᱞ ᱜᱟᱛᱮ ᱠᱚ ᱛᱩᱯᱩ ᱵᱟᱲᱟ ᱦᱩᱭ ᱠᱟᱛᱮ ᱟᱨ ᱱᱤᱛᱚᱜ ᱫᱚ ᱦᱟᱸᱜ ᱞᱮ ᱪᱟᱞᱟᱜ ᱠᱟᱱᱟᱞᱮ ᱚᱲᱟᱜ ᱥᱮᱱ᱾ ᱟᱨ ᱯᱮ ᱧᱮᱞ ᱠᱮᱫ ᱛᱟᱵᱚᱱᱟ ᱟᱞᱮ ᱥᱮᱫ ᱨᱮᱭᱟᱜ ᱜᱟᱰᱟ, ᱟᱨ ᱱᱚᱛᱮᱱᱟᱜ ᱵᱷᱤᱭᱩ ᱯᱮ ᱧᱮᱞ ᱫᱟᱲᱮᱭᱟᱜ ᱠᱟᱱᱟ, ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱱᱤᱛᱚᱜ ᱱᱟᱦᱟᱜ ᱚᱲᱟᱜ ᱞᱮ ᱪᱟᱞᱟᱜ ᱠᱟᱱᱟ, ᱤᱱᱟᱹ ᱯᱚᱨᱮ ᱱᱟᱦᱟᱜ ᱪᱮᱫ ᱞᱮ ᱪᱤᱠᱟᱹᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱸ ᱦᱟᱛᱟᱲᱚᱜ ᱛᱟᱵᱚᱱ ᱯᱮ, ᱫᱮᱠᱷᱟᱣ ᱟᱯᱮ ᱛᱟᱵᱚᱱᱟ᱾ ᱥᱟᱹᱜᱩᱱ ᱯᱩᱨᱟᱹ ᱢᱟᱲᱟᱝ ᱠᱟᱱ ᱛᱟᱞᱮᱭᱟ᱾ ᱟᱨ ᱱᱚᱣᱟ ᱡᱷᱟᱨᱱᱟ ᱠᱷᱚᱱ ᱱᱟᱦᱟᱜ ᱫᱟᱜ ᱠᱟᱹᱴᱤᱡ ᱥᱟᱢᱵᱟᱣ ᱛᱚᱨᱟᱭ ᱞᱟᱹᱜᱤᱫ ᱮᱱᱟᱝ ᱚᱱᱟ ᱛᱷᱚᱲᱟ ᱵᱳᱛᱚᱞ ᱨᱮ ᱵᱟᱝ᱾ ᱱᱚᱜᱼᱚᱭ ᱡᱷᱟᱨᱱᱟ ᱯᱮ ᱧᱮᱞ ᱫᱟᱲᱮᱭᱟᱜ ᱠᱟᱱᱟ, ᱛᱤᱱᱟᱹᱜ ᱪᱚᱨᱚᱠ ᱧᱮᱞᱚᱜ ᱠᱟᱱᱟ᱾ ᱯᱩᱨᱟᱹ ᱯᱷᱟᱨᱪᱟ ᱫᱟᱜ, ᱯᱩᱨᱟᱹ ᱯᱷᱟᱨᱪᱟ, ᱚᱨᱤᱡᱤᱱᱟᱞ ᱫᱟᱜ᱾ ᱚᱠᱚᱭ ᱠᱚᱯᱮ ᱧᱩᱭᱟ? ᱡᱚᱛᱚ ᱦᱚᱲ᱾ ᱟᱹᱰᱤ ᱡᱳᱨ ᱜᱮ ᱨᱮᱭᱟᱲ ᱠᱟᱱᱟ᱾ ᱡᱚᱛᱚ ᱦᱚᱲ ᱱᱚᱰᱮ ᱧᱩᱭ ᱯᱮ, ᱟᱫᱚ ᱵᱚ ᱪᱟᱞᱟᱜᱼᱟ, ᱦᱮᱸ? ᱡᱷᱟᱨᱱᱟ᱾ ᱫᱮᱵᱽᱠᱩᱸᱰ ᱠᱷᱚᱱ ᱫᱟᱜ ᱦᱤᱡᱩᱜ ᱠᱟᱱᱟ᱾ ᱚᱱᱟ ᱫᱚ ᱫᱮᱵᱽᱠᱩᱸᱰ ᱜᱟᱰᱟ ᱜᱮ, ᱫᱮᱣ ᱜᱟᱰᱟ ᱢᱮᱱᱛᱮ ᱠᱚ ᱢᱮᱛᱟᱜᱼᱟ ᱠᱚ, ᱫᱮᱵᱽᱠᱩᱸᱰ ᱠᱷᱚᱱ ᱦᱮᱡ ᱟᱠᱟᱱᱟ᱾ ᱱᱩᱠᱩ ᱠᱚ ᱚᱱᱟ ᱡᱷᱟᱨᱱᱟ ᱨᱮᱭᱟᱜ ᱢᱚᱡᱟ ᱠᱚ ᱤᱫᱤᱭᱮᱫ᱾ ᱦᱮᱸ, ᱛᱚ ᱯᱷᱟᱭᱱᱟᱞ ᱜᱟᱛᱮ ᱠᱚ ᱚᱲᱟᱜ ᱥᱮᱴᱮᱨ ᱠᱟᱛᱮ ᱱᱚᱛᱮ ᱨᱮ ᱞᱩᱜᱽᱲᱤ ᱠᱚᱧ ᱛᱟᱥᱮ ᱵᱟᱲᱟ ᱧᱚᱜ ᱦᱚᱴᱚ ᱠᱟᱜ ᱛᱤᱧᱟᱹ, ᱧᱮᱞ ᱫᱟᱲᱮᱭᱟᱜ ᱠᱟᱱ ᱛᱟᱵᱚᱱᱟ ᱯᱮ᱾ ᱱᱚᱣᱟ ᱫᱚ ᱵᱟᱦᱨᱮ ᱥᱮᱫ ᱨᱮ ᱢᱤᱫᱴᱮᱱ ᱚᱱᱠᱟᱱ ᱟᱲᱟᱝ ᱞᱮ ᱵᱮᱱᱟᱣ ᱟᱠᱟᱫᱼᱟ, ᱟᱨ ᱱᱚᱛᱮ ᱨᱤᱧ ᱛᱟᱥᱮ ᱵᱟᱲᱟ ᱧᱚᱜ ᱦᱚᱴᱚ ᱠᱟᱫᱟ᱾ ᱟᱨ ᱚᱲᱟᱜ ᱥᱮᱫ ᱨᱮ ᱟᱱᱟᱠ ᱨᱮᱢᱟ ᱠᱚ ᱛᱟᱥᱮ ᱯᱮᱨᱮᱡ ᱪᱟᱵᱟ ᱟᱠᱟᱫ ᱠᱚ, ᱚᱱᱟᱛᱮ ᱱᱚᱛᱮᱧ ᱟᱹᱜᱩ ᱠᱮᱫᱼᱟ᱾ ᱛᱚ ᱪᱚᱞᱚ ᱵᱚᱱ, ᱱᱤᱛᱚᱜ ᱱᱟᱦᱟᱜ ᱵᱚ ᱪᱟᱞᱟᱜ ᱠᱟᱱᱟ ᱵᱚ ᱚᱲᱟᱜ ᱥᱮᱱ᱾ ᱴᱟᱭᱤᱢ ᱦᱩᱭᱩᱜ ᱠᱟᱱ ᱛᱟᱵᱚᱱᱟ 5ᱴᱟ 10 ᱜᱟᱱ᱾ ᱟᱨ ᱱᱚᱣᱟ ᱵᱷᱤᱰᱤᱭᱳ ᱱᱚᱰᱮ ᱜᱮᱵᱚ ᱢᱩᱪᱟᱹᱫᱟ᱾ ᱚᱠᱚᱭ ᱠᱚ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟᱭ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱱᱚᱣᱟ ᱵᱞᱚᱜ ᱨᱮᱫᱚ ᱱᱤᱱᱟᱹᱝ ᱜᱮ, ᱱᱮᱠᱥᱴ ᱵᱞᱚᱜ ᱨᱮᱵᱚ ᱧᱟᱯᱟᱢᱟ᱾ ᱢᱩᱪᱟᱹᱫ ᱡᱚᱦᱟᱨ᱾